ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱨ ᱢᱤᱫ ᱱᱮᱣᱛᱟ ᱜᱤᱨᱟᱹ ᱵᱷᱤᱰᱤᱭᱳ ᱨᱮ, ᱢᱮᱱᱫᱚ ᱯᱷᱩᱴᱵᱚᱞ ᱮᱱᱮᱡ ᱱᱮᱣᱛᱟ ᱜᱤᱨᱟᱹ ᱵᱷᱤᱰᱤᱭᱳ ᱨᱮᱱᱟᱜ ᱟᱹᱜᱩ ᱠᱟᱛᱮ ᱞᱤᱧ ᱥᱮᱴᱮᱨ ᱩᱛᱟᱹᱨ ᱟᱠᱟᱫᱟ᱾ ᱚᱱᱟ ᱦᱚᱸ ᱮᱛᱚᱦᱚᱵ ᱥᱤᱨᱯᱟᱹ, ᱢᱮᱱᱫᱚ ᱯᱷᱟᱥᱴ ᱯᱨᱟᱭᱤᱡᱽ 50,000 ᱠᱷᱚᱱ ᱠᱚᱢ, ᱢᱮᱱᱫᱚ 50,000 ᱟᱨ ᱵᱟᱝ ᱚᱱᱟ ᱠᱷᱚᱱᱟᱜ ᱠᱚᱢ᱾ ᱛᱚ ᱚᱱᱟ ᱜᱮ ᱱᱟᱜ ᱤᱧ ᱞᱟᱹᱭ ᱟᱵᱚᱱᱟ ᱱᱚᱣᱟ ᱛᱮᱦᱮᱧᱟᱜ ᱵᱷᱤᱰᱤᱭᱳ ᱨᱮᱫᱚ, ᱚᱠᱟ ᱠᱚᱨᱮ ᱦᱩᱭ ᱥᱟᱹᱛᱚᱜ ᱠᱟᱱᱟ ᱟᱨ ᱪᱮᱫ ᱞᱮᱠᱟ ᱯᱨᱟᱭᱤᱡᱽ ᱠᱷᱚᱱᱟᱜ ᱠᱚ ᱫᱚᱦᱚ ᱟᱠᱟᱫᱼᱟ ᱟᱨ ᱛᱤᱱᱟᱹᱜ ᱛᱟᱹᱨᱤᱠᱷ᱾ ᱛᱚ ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱯᱮ᱾ ᱡᱟᱦᱟᱸᱭ ᱠᱷᱚᱱᱟᱜ ᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱨᱮ, ᱮᱱᱠᱷᱟᱱ ᱟᱵᱚᱣᱟᱜ ᱪᱮᱱᱮᱞ ᱥᱟᱵᱥᱠᱨᱟᱭᱤᱵ ᱯᱮ, ᱢᱟᱲᱟᱝ ᱥᱮᱫ ᱟᱨᱦᱚᱸ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱚᱣᱟ ᱛᱮᱦᱮᱧᱟᱜ ᱱᱮᱣᱛᱟ ᱜᱤᱨᱟᱹ ᱵᱷᱤᱰᱤᱭᱳ ᱵᱚ ᱧᱮᱞ ᱩᱛᱟᱹᱨ ᱠᱟᱜ ᱞᱮᱜᱮ᱾ ᱡᱚᱛᱚ ᱠᱷᱚᱱ ᱢᱟᱲᱟᱝ ᱨᱮᱫᱚᱧ ᱞᱟᱹᱭ ᱟᱯᱮ ᱠᱟᱱᱟ, 2 ᱫᱤᱵᱚᱥᱤᱭᱚ ᱯᱷᱩᱴᱵᱚᱞ ᱯᱨᱚᱛᱤᱡᱳᱜᱤᱛᱟ 2025, ᱜᱨᱟᱢ TKFC ᱛᱩᱲᱤ, ᱯᱳᱥᱴ ᱚᱯᱷᱤᱥ ᱜᱤᱛᱤᱞᱚᱛᱟ, ᱛᱷᱟᱱᱟ ᱯᱚᱴᱠᱟ, ᱯᱩᱨᱵᱤ ᱥᱤᱝᱵᱷᱩᱢ, ᱡᱷᱟᱲᱠᱷᱚᱸᱰ ᱫᱤᱥᱚᱢ ᱯᱟᱲᱟᱜ ᱠᱟᱱᱟ᱾ ᱟᱨ ᱚᱸᱰᱮ ᱫᱚ ᱱᱟᱦᱟᱜ ᱡᱟᱦᱟᱸ ᱥᱮ ᱯᱷᱟᱥᱴ ᱯᱨᱟᱭᱤᱡᱽ ᱢᱮᱱᱟᱜ ᱟᱠᱟᱫ 40,000 ᱴᱟᱠᱟ ᱯᱞᱟᱥ ᱴᱨᱚᱯᱷᱤ, ᱥᱮᱠᱮᱱᱰ ᱯᱨᱟᱭᱤᱡᱽ ᱢᱮᱱᱟᱜ ᱟᱠᱟᱫ 30,000 ᱴᱟᱠᱟ ᱯᱞᱟᱥ ᱴᱨᱚᱯᱷᱤ, ᱟᱨ ᱛᱷᱟᱨᱰ ᱯᱷᱳᱨᱛᱷ ᱫᱚ ᱱᱟᱦᱟᱜ ᱢᱮᱱᱟᱜ ᱟᱠᱟᱫ 15,000 ᱴᱟᱠᱟ ᱯᱞᱟᱥ ᱴᱨᱚᱯᱷᱤ ᱠᱟᱛᱮ ᱱᱟᱦᱟᱜ ᱠᱤᱱ ᱧᱟᱢᱟ᱾ ᱛᱷᱟᱨᱰ ᱟᱨ ᱯᱷᱳᱨᱛᱷ ᱨᱤᱱ ᱫᱚ ᱱᱟᱦᱟᱜ ᱮᱱᱴᱨᱤ ᱯᱷᱤ ᱢᱮᱱᱟᱜ ᱟᱠᱟᱫ 3500 ᱴᱟᱠᱟ, ᱯᱷᱩᱞ ᱯᱮᱰ ᱜᱮ ᱱᱟᱦᱟᱜ ᱥᱟᱵᱚᱜᱚᱜ ᱠᱟᱱᱟ᱾ ᱟᱨ ᱯᱞᱮ ᱰᱮᱴ ᱫᱚ ᱱᱟᱦᱟᱜ 26/7/2025 ᱟᱨ 27/7/2025, ᱥᱚᱱᱤᱵᱟᱨ ᱨᱚᱵᱤᱵᱟᱨ ᱦᱤᱞᱳᱜ ᱯᱟᱲᱟᱜ ᱠᱟᱱᱟ᱾ ᱮᱱᱴᱨᱤ ᱯᱷᱤ ᱞᱟᱥᱴ ᱰᱮᱴ ᱫᱚ ᱱᱟᱦᱟᱜ 23/7/2025 ᱫᱷᱟᱹᱵᱤᱡ ᱜᱮ ᱥᱟᱵᱚᱜᱚᱜ ᱠᱟᱱᱟ᱾ ᱟᱨ ᱞᱤᱢᱤᱴᱮᱰ ᱴᱤᱢ ᱫᱚ ᱱᱟᱦᱟᱜ ᱠᱚ ᱠᱷᱚᱡᱚᱜ ᱠᱟᱱᱟ 32ᱴᱤ᱾ ᱟᱨ ᱡᱤᱯᱮ ᱥᱩᱵᱤᱫᱷᱟ ᱦᱚᱸ ᱢᱮᱱᱟᱜ ᱟᱠᱟᱫ, ᱚᱱᱟ ᱟᱠᱷᱲᱟ ᱛᱮᱦᱚᱸ ᱯᱮ ᱮᱱᱴᱨᱤ ᱫᱟᱲᱮᱭᱟᱜᱼᱟ᱾ ᱛᱚ ᱱᱚᱜᱼᱚ ᱱᱚᱝᱠᱟ ᱡᱟᱦᱟᱸ ᱪᱮ ᱥᱟᱡᱟᱣ ᱥᱟᱯᱲᱟᱣ ᱟᱠᱟᱫ ᱠᱚ, ᱱᱩᱠᱩ ᱫᱚ ᱛᱩᱲᱤ ᱨᱮᱱ ᱠᱚᱢᱤᱴᱤ ᱠᱚᱲᱟ ᱠᱚ ᱱᱚᱜᱼᱚ ᱱᱚᱝᱠᱟ ᱡᱟᱦᱳ ᱯᱷᱩᱴᱵᱚᱞ ᱮᱱᱮᱡ ᱥᱟᱶᱛᱮ ᱱᱚᱜᱼᱚ ᱱᱚᱝᱠᱟ ᱯᱨᱟᱭᱤᱡᱽ ᱨᱮᱱᱟᱜ ᱠᱚ ᱫᱚᱦᱚ ᱠᱟᱜ, ᱟᱹᱰᱤ ᱱᱟᱯᱟᱭ ᱜᱮ ᱡᱟᱦᱳ ᱡᱟᱣ ᱥᱮᱨᱢᱟ ᱠᱷᱚᱱ ᱱᱮᱥ ᱫᱚ ᱟᱹᱰᱤ ᱱᱟᱯᱟᱭ ᱜᱮ ᱡᱚᱠ ᱡᱚᱢᱚᱠ ᱜᱮ ᱚᱸᱰᱮ ᱦᱚᱸ ᱱᱟᱜ ᱦᱩᱭ ᱥᱟᱹᱛᱚᱜᱼᱟ᱾ ᱚᱱᱟ ᱯᱚᱨᱮᱧ ᱞᱟᱹᱭ ᱟᱯᱮ ᱠᱟᱱᱟ ᱟᱫᱷᱟᱨ card system 23 year 2 days football tournament 2025, organized by at Ramchandrapur, post office Ambadiha, block Bijetara, PS Rairangpur, dist Mayurbhanj, Odisha. ᱛᱟᱹᱨᱤᱠᱷ ᱫᱚ ᱱᱟᱦᱟᱜ ᱢᱮᱱᱟᱜ ᱟᱠᱟᱫ, ᱮᱱᱮᱡ ᱛᱟᱹᱨᱤᱠᱷ ᱫᱚ 29/7 ᱴᱩ 30/7/2025᱾ ᱞᱤᱢᱤᱴᱮᱰ ᱴᱤᱢ 32ᱴᱤ ᱠᱚ ᱠᱷᱚᱡᱚᱜ ᱠᱟᱱᱟ᱾ ᱯᱨᱟᱭᱤᱡᱽ ᱨᱮᱱᱟᱜ ᱢᱮᱱᱟᱜ ᱟᱠᱟᱫᱼᱟ ᱯᱷᱟᱥᱴ ᱯᱨᱟᱭᱤᱡᱽ ᱟᱨ ᱥᱮᱠᱮᱱᱰ ᱯᱨᱟᱭᱤᱡᱽ ᱫᱚ ᱞᱟᱵᱟᱜ ᱠᱷᱟᱹᱥᱤ, ᱟᱨ ᱛᱷᱟᱨᱰ ᱯᱷᱳᱨᱛᱷ ᱦᱚᱸ ᱱᱟᱜ ᱢᱮᱱᱟᱜ ᱟᱠᱟᱫ ᱞᱟᱵᱟᱜ ᱠᱷᱟᱹᱥᱤ ᱜᱮ᱾ ᱟᱨ ᱮᱱᱴᱨᱤ ᱯᱷᱤ ᱫᱚ 2300 ᱴᱟᱠᱟ ᱥᱟᱵᱚᱜᱚᱜ ᱠᱟᱱᱟ᱾ ᱟᱨ ᱵᱮᱥᱴ ᱯᱞᱮᱭᱟᱨ ᱚᱯᱷ the ᱡᱟᱦᱟᱸ ᱪᱮ ᱴᱩᱨᱱᱟᱢᱮᱱᱴ ᱦᱤᱨᱳ ᱵᱟᱭᱥᱟᱭᱠᱮᱞ ᱢᱮᱱᱟᱜ ᱟᱠᱟᱫᱼᱟ᱾ ᱛᱚ ᱱᱚᱜᱼᱚ ᱱᱚᱝᱠᱟ ᱡᱟᱦᱟᱸ ᱪᱮ ᱱᱩᱠᱩ ᱫᱚ ᱨᱟᱢᱪᱚᱸᱫᱽᱨᱚᱯᱩᱨ ᱨᱮᱱ ᱠᱚᱢᱤᱴᱤ ᱠᱚᱲᱟ ᱠᱚ ᱱᱟᱜ ᱠᱚ ᱥᱟᱡᱟᱣ ᱥᱟᱯᱲᱟᱣ ᱠᱟᱱᱟ ᱱᱚᱜᱼᱚ ᱱᱚᱝᱠᱟ ᱡᱟᱦᱳ 2 ᱰᱮᱡᱽ ᱯᱷᱩᱴᱵᱚᱞ ᱴᱩᱨᱱᱟᱢᱮᱱᱴ᱾ ᱟᱹᱰᱤ ᱱᱟᱯᱟᱭ ᱜᱮ ᱱᱟᱜ ᱡᱟᱠ ᱡᱚᱢᱚᱠ ᱜᱮ ᱦᱩᱭ ᱥᱟᱹᱛᱚᱜᱼᱟ ᱚᱸᱰᱮ ᱦᱚᱸ᱾ ᱟᱨ ᱟᱹᱰᱤ ᱱᱟᱯᱟᱭ ᱜᱮ ᱱᱟᱜ ᱯᱨᱟᱭᱤᱡᱽ ᱠᱚ ᱢᱮᱱᱟᱜᱼᱟ, ᱟᱹᱰᱤ ᱱᱟᱯᱟᱭ ᱜᱮ ᱚᱸᱰᱮ ᱦᱚᱸ ᱱᱟᱜ ᱦᱩᱭᱩᱜᱼᱟ᱾ ᱚᱱᱟ ᱯᱚᱨᱮᱧ ᱞᱟᱹᱭ ᱟᱯᱮ ᱠᱟᱱᱟ ᱟᱭᱳᱡᱚᱠ ᱠᱚ NSC Burudi. रक्षाबंधन के शुभ अवसर पर 2 दिवसीय फुटबॉल खेल प्रतियोगिता 2025, पंचायत बुरुडी, थाना खरसावां, जिला सरायकेला खरसावां। ᱠᱷᱮᱞ ᱫᱚ ᱱᱟᱜ 2-3 ᱚᱜᱚᱥᱴ 2025᱾ ᱟᱨ ᱠᱷᱮᱞ ᱥᱛᱷᱟᱱ ᱫᱚ ᱱᱟᱜ ᱡᱟᱭᱜᱟ ᱫᱚ NSC Burudi ᱨᱮ ᱱᱟᱜ ᱦᱩᱭ ᱥᱟᱹᱛᱚᱜᱼᱟ᱾ ᱮᱱᱴᱨᱤ ᱯᱷᱤ ᱢᱮᱱᱟᱜ ᱠᱚ 2500 ᱴᱟᱠᱟ᱾ ᱟᱨ ᱴᱤᱢ ᱫᱚ ᱱᱟᱜ ᱠᱚ ᱠᱷᱚᱡᱚᱜ ᱠᱟᱱᱟ 32ᱴᱤ ᱴᱤᱢ᱾ ᱟᱨ ᱯᱨᱟᱭᱤᱡᱽ ᱫᱚ ᱱᱟᱜ ᱢᱮᱱᱟᱜ ᱟᱠᱟᱫ ᱯᱷᱟᱥᱴ ᱯᱨᱟᱭᱤᱡᱽ 20,000 ᱴᱟᱠᱟ, ᱥᱮᱠᱮᱱᱰ ᱯᱨᱟᱭᱤᱡᱽ 15,000 ᱴᱟᱠᱟ, ᱛᱷᱟᱨᱰ ᱯᱨᱟᱭᱤᱡᱽ ᱫᱚ 10,000 ᱴᱟᱠᱟ, ᱯᱷᱳᱨᱛᱷ ᱯᱨᱟᱭᱤᱡᱽ ᱫᱚ 10,000 ᱴᱟᱠᱟ, ᱯᱷᱤᱯᱛᱷ ᱯᱨᱟᱭᱤᱡᱽ 7,000 ᱴᱟᱠᱟ, ᱥᱤᱠᱥᱛᱷ ᱦᱚᱸ 7,000 ᱴᱟᱠᱟ ᱜᱮ, ᱥᱮᱵᱷᱮᱱᱛᱷ ᱮᱭᱤᱴ ᱦᱚᱸ ᱱᱟᱜ ᱢᱮᱱᱟᱜ ᱟᱠᱟᱫᱼᱟ 7,000 ᱴᱟᱠᱟ ᱠᱟᱛᱮᱫ ᱜᱮ᱾ ᱚᱱᱟ ᱥᱟᱶᱛᱮ ᱢᱮᱱ ᱚᱯᱷ the match trophy ᱢᱮᱱᱟᱜ ᱟᱠᱟᱫᱼᱟ, ᱢᱮᱱ ᱚᱯᱷ the series ᱦᱚᱸ ᱴᱨᱚᱯᱷᱤ ᱜᱮ, ᱟᱨ ᱵᱮᱥᱴ ᱜᱳᱞᱠᱤᱯᱟᱨ ᱦᱚᱸ ᱱᱟᱜ ᱴᱨᱚᱯᱷᱤ ᱜᱮ ᱧᱟᱢᱟ᱾ ᱚᱱᱟ ᱥᱟᱶᱛᱮ 40 ᱯᱞᱟᱥ ᱴᱤᱢ ᱠᱚ ᱞᱟᱹᱜᱤᱫ ᱦᱚᱸ ᱱᱟᱜ ᱢᱮᱱᱟᱜ ᱟᱠᱟᱫᱼᱟ, ᱡᱟᱦᱟᱸ ᱪᱮ ᱯᱷᱩᱴᱵᱚᱞ ᱮᱱᱮᱡ ᱫᱚ ᱟᱴᱴᱤ ᱴᱤᱢ ᱱᱟᱜ ᱠᱚ ᱠᱷᱚᱡᱚᱜ ᱠᱟᱱᱟ᱾ ᱟᱨ ᱯᱨᱟᱭᱤᱡᱽ ᱫᱚ ᱱᱟᱜ ᱢᱮᱱᱟᱜ ᱟᱠᱟᱫᱼᱟ, ᱡᱟᱦᱟᱸ ᱪᱮ 12,000, 10,000, 6,000, 6,000᱾ ᱟᱨ ᱱᱚᱣᱟ ᱫᱚ ᱱᱟᱜ 3 ᱚᱜᱚᱥᱴ ᱦᱤᱞᱳᱜ ᱱᱟᱜ ᱮᱱᱮᱡ ᱫᱚ ᱦᱩᱭ ᱥᱟᱹᱛᱚᱜᱼᱟ᱾ ᱚᱱᱟ ᱥᱟᱶᱛᱮ ᱱᱚᱢᱵᱚᱨ ᱦᱚᱸ ᱱᱟᱜ ᱠᱚ ᱢᱮᱱᱥᱚᱱ ᱟᱠᱟᱫᱼᱟ᱾ ᱛᱚ ᱱᱚᱜᱼᱚ ᱱᱚᱝᱠᱟ ᱟᱹᱰᱤ ᱱᱟᱯᱟᱭ ᱜᱮ ᱡᱟᱦᱳ ᱱᱩᱠᱩ ᱱᱟᱜ ᱠᱚ ᱥᱟᱡᱟᱣ ᱥᱟᱯᱲᱟᱣ ᱟᱠᱟᱫ ᱱᱩᱠᱩ ᱵᱩᱨᱩᱰᱤ ᱨᱮᱱ ᱠᱚᱢᱤᱴᱤ ᱠᱚᱲᱟ ᱠᱚ᱾ ᱱᱚᱜᱼᱚ ᱱᱚᱝᱠᱟ ᱡᱟᱣ ᱥᱮᱨᱢᱟ ᱠᱷᱚᱱ ᱱᱮᱥ ᱫᱚ ᱟᱹᱰᱤ ᱱᱟᱯᱟᱭ ᱜᱮ ᱱᱟᱜ ᱱᱩᱠᱩ ᱱᱟᱜ ᱠᱚ, ᱟᱹᱰᱤ ᱱᱟᱯᱟᱭ ᱜᱮ ᱱᱟᱜ ᱚᱸᱰᱮ ᱦᱚᱸ ᱱᱟᱜ ᱠᱚ ᱯᱨᱳᱜᱨᱟᱢ ᱱᱟᱜ ᱠᱚ ᱦᱩᱭ ᱦᱚᱪᱚᱭᱮᱫᱼᱟ᱾ ᱚᱱᱟ ᱯᱚᱨᱮᱧ ᱞᱟᱹᱭ ᱟᱯᱮ ᱠᱟᱱᱟ ᱨᱟᱠᱥᱟᱵᱚᱱᱫᱷᱚᱱ ᱠᱟᱯ, ᱚᱨᱜᱟᱱᱟᱭᱤᱡᱽ ᱵᱟᱭ ABC ᱩᱞᱤᱰᱤ ᱢᱟᱱᱜᱚ, ᱯᱞᱮᱥ ᱟᱹᱫᱤᱵᱟᱹᱥᱤ ᱯᱷᱩᱴᱵᱚᱞ ᱜᱨᱟᱣᱩᱱᱰ ᱩᱞᱤᱰᱤ᱾ ᱟᱨ ᱯᱨᱟᱭᱤᱡᱽ ᱫᱚ ᱱᱟᱜ ᱢᱮᱱᱟᱜ ᱟᱠᱟᱫᱼᱟ, ᱯᱷᱟᱥᱴ ᱯᱨᱟᱭᱤᱡᱽ 50,000 ᱴᱟᱠᱟ ᱯᱞᱟᱥ ᱴᱨᱚᱯᱷᱤ, ᱥᱮᱠᱮᱱᱰ ᱯᱨᱟᱭᱤᱡᱽ ᱟᱨ ᱵᱟᱝ ᱨᱟᱱᱟᱨᱥ ᱟᱯ 40,000 ᱴᱟᱠᱟ ᱯᱞᱟᱥ ᱴᱨᱚᱯᱷᱤ, ᱟᱨ ᱛᱷᱟᱨᱰ ᱯᱷᱳᱨ ᱫᱚ ᱱᱟᱜ ᱠᱤᱱ ᱧᱟᱢᱟ ᱡᱟᱦᱟᱸ ᱪᱮ 25,000 ᱴᱟᱠᱟ ᱠᱟᱛᱮᱫ᱾ ᱮᱱᱴᱨᱤ ᱯᱷᱤ ᱫᱚ ᱱᱟᱜ 4500 ᱴᱟᱠᱟ, ᱯᱷᱩᱞ ᱯᱮᱰ ᱜᱮ ᱱᱟᱜ ᱥᱟᱵᱚᱜᱚᱜ ᱠᱟᱱᱟ᱾ ᱟᱨ ᱴᱤᱢ ᱫᱚ ᱱᱟᱜ 32ᱴᱤ ᱴᱤᱢ᱾ ᱟᱨ ᱯᱞᱮ ᱰᱮᱴ ᱫᱚ ᱱᱟᱜ, ᱮᱱᱮᱡ ᱛᱟᱹᱨᱤᱠᱷ ᱫᱚ ᱱᱟᱜ 9-10 ᱚᱜᱚᱥᱴ 2025᱾ ᱚᱱᱟ ᱥᱟᱶᱛᱮ ᱵᱮᱥᱴ ᱰᱤᱯᱷᱮᱱᱰᱟᱨ ᱵᱟᱠᱷᱨᱟ ᱦᱚᱸ ᱥᱤᱨᱯᱟᱹ ᱢᱮᱱᱟᱜᱼᱟ 1000 ᱴᱟᱠᱟ᱾ ᱵᱮᱥᱴ ᱜᱳᱞᱠᱤᱯᱟᱨ ᱵᱟᱠᱷᱨᱟ ᱦᱚᱸ 1000 ᱴᱟᱠᱟ, ᱵᱮᱥᱴ ᱯᱞᱮᱭᱟᱨ ᱵᱟᱠᱷᱨᱟ ᱦᱚᱸ 1000 ᱴᱟᱠᱟ ᱢᱮᱱᱟᱜ ᱟᱠᱟᱫᱼᱟ᱾ ᱟᱨ ᱢᱮᱱ ᱚᱯᱷ the match per match ᱚᱱᱟ ᱢᱮᱱᱟᱜ ᱟᱠᱟᱫᱼᱟ᱾ ᱛᱚ ᱱᱚᱜᱼᱚ ᱱᱚᱝᱠᱟ ᱟᱹᱰᱤ ᱱᱟᱯᱟᱭ ᱜᱮ ᱱᱟᱜ ᱠᱚ ᱥᱟᱡᱟᱣ ᱥᱟᱯᱲᱟᱣ ᱟᱠᱟᱫ ᱱᱩᱠᱩ ᱩᱞᱤᱰᱤ ᱨᱮᱱ ᱠᱚᱢᱤᱴᱤ ᱠᱚᱲᱟ ᱠᱚ ᱡᱟᱦᱳ ABC ᱩᱞᱤᱰᱤ ᱢᱟᱱᱜᱚᱲ ᱨᱮᱱ ᱠᱚᱢᱤᱴᱤ ᱠᱚᱲᱟ ᱠᱚ᱾ ᱱᱚᱝᱠᱟ ᱯᱷᱩᱴᱵᱚᱞ ᱮᱱᱮᱡ ᱥᱟᱶᱛᱮ ᱱᱚᱜᱼᱚ ᱱᱚᱝᱠᱟ ᱯᱨᱟᱭᱤᱡᱽ ᱟᱹᱰᱤ ᱱᱟᱯᱟᱭ ᱜᱮ ᱱᱟᱜ ᱠᱚ ᱫᱚᱦᱚ ᱟᱠᱟᱫᱼᱟ᱾ ᱟᱹᱰᱤ ᱱᱟᱯᱟᱭ ᱜᱮ ᱚᱱᱟ ᱡᱚᱜᱽ ᱡᱚᱢᱚᱠ ᱜᱮ ᱱᱟᱜ ᱦᱩᱭ ᱥᱟᱹᱛᱚᱜᱼᱟ᱾ ᱚᱱᱟ ᱯᱚᱨᱮᱧ ᱞᱟᱹᱭ ᱟᱯᱮ ᱠᱟᱱᱟ 13th year 3 days football tournament 2025, organized by Sagun Sarna Stadium Club Sapghora, at Sapghora, post office Surda, Jashipur block, Bohorda, PS 3, district Mayurbhanj, Odisha. ᱛᱟᱹᱨᱤᱠᱷ ᱫᱚ 10, 11, 12 ᱚᱜᱚᱥᱴ 2025᱾ ᱮᱱᱴᱨᱤ ᱯᱷᱤ ᱢᱮᱱᱟᱜᱼᱟ 1251 ᱴᱟᱠᱟ, ᱯᱷᱩᱞ ᱯᱮᱰ ᱜᱮ ᱱᱟᱜ ᱥᱟᱵᱚᱜᱚᱜ ᱠᱟᱱᱟ᱾ ᱞᱤᱢᱤᱴᱮᱰ ᱴᱤᱢ ᱫᱚ ᱱᱟᱜ 64 ᱴᱤᱢ ᱱᱟᱜ ᱠᱚ ᱠᱷᱚᱡᱚᱜ ᱠᱟᱱᱟ, 64ᱴᱤ ᱴᱤᱢ᱾ ᱟᱨ ᱯᱨᱟᱭᱤᱡᱽ ᱫᱚ ᱢᱮᱱᱟᱜᱼᱟ ᱯᱷᱟᱥᱴ ᱯᱨᱟᱭᱤᱡᱽ 20,000 ᱴᱟᱠᱟ, ᱥᱮᱠᱮᱱᱰ ᱯᱨᱟᱭᱤᱡᱽ 15,000 ᱴᱟᱠᱟ, ᱛᱷᱟᱨᱰ ᱯᱨᱟᱭᱤᱡᱽ ᱫᱚ 12,000 ᱴᱟᱠᱟ, ᱯᱷᱳᱨᱛᱷ ᱯᱨᱟᱭᱤᱡᱽ ᱫᱚ 10,000 ᱴᱟᱠᱟ, ᱯᱷᱤᱯᱛᱷ ᱯᱨᱟᱭᱤᱡᱽ ᱫᱚ 6,000 ᱴᱟᱠᱟ, ᱥᱤᱠᱥᱛᱷ ᱯᱨᱟᱭᱤᱡᱽ ᱫᱚ ᱱᱟᱜ 5,000 ᱴᱟᱠᱟ᱾ ᱟᱨ ᱡᱤᱯᱮ ᱯᱷᱳᱱ ᱯᱮ ᱦᱚᱸ ᱥᱩᱵᱤᱫᱷᱟ ᱢᱮᱱᱟᱜ ᱟᱠᱟᱫ, ᱱᱚᱣᱟ ᱟᱠᱷᱲᱟ ᱛᱮᱯᱮ ᱮᱱᱴᱨᱤ ᱫᱟᱲᱮᱭᱟᱜᱼᱟ᱾ ᱛᱚ ᱱᱚᱜᱼᱚ ᱱᱚᱝᱠᱟ ᱡᱟᱦᱳ ᱥᱟᱵᱜᱷᱚᱨᱟ ᱨᱮᱱ ᱠᱚᱢᱤᱴᱤ ᱠᱚᱲᱟ ᱠᱚ ᱱᱚᱜᱼᱚ ᱱᱚᱝᱠᱟ ᱥᱟᱡᱟᱣ ᱥᱟᱯᱲᱟᱣ ᱟᱠᱟᱫ ᱠᱚ ᱡᱟᱦᱳ ᱱᱚᱣᱟ ᱯᱷᱩᱴᱵᱚᱞ ᱴᱩᱨᱱᱟᱢᱮᱱᱴ ᱟᱹᱰᱤ ᱱᱟᱯᱟᱭ ᱜᱮ ᱡᱟᱣ ᱥᱮᱨᱢᱟ ᱠᱷᱚᱱ ᱱᱮᱥ ᱫᱚ ᱟᱹᱰᱤ ᱱᱟᱯᱟᱭ ᱜᱮ ᱡᱚᱜᱽ ᱡᱚᱢᱚᱠ ᱜᱮ ᱚᱸᱰᱮ ᱦᱚᱸ ᱱᱟᱜ ᱦᱩᱭ ᱥᱟᱹᱛᱚᱜᱼᱟ᱾ ᱚᱱᱟ ᱯᱚᱨᱮᱧ ᱞᱟᱹᱭ ᱟᱯᱮ ᱠᱟᱱᱟ ᱮᱠ ᱫᱤᱵᱚᱥᱤᱭᱚ ᱜᱮᱸᱫ ᱠᱨᱤᱰᱟ ᱯᱨᱚᱛᱤᱡᱳᱜᱤᱛᱟ 2025, ᱥᱛᱷᱟᱱ ᱵᱟᱱᱫᱩ, ᱡᱤᱞᱟ ᱥᱟᱹᱨᱟᱹᱭᱠᱮᱞᱟ ᱠᱷᱟᱨᱥᱟᱣᱟ, ᱡᱷᱟᱲᱠᱷᱚᱸᱰ ᱫᱤᱥᱚᱢ ᱯᱟᱲᱟᱜ ᱠᱟᱱᱟ᱾ ᱟᱨ ᱪᱮ SSMM ᱵᱟᱱᱫᱩ ᱱᱟᱜ ᱱᱚᱣᱟ ᱫᱚ ᱯᱟᱲᱟᱜ ᱠᱟᱱᱟ, SSMM ᱵᱟᱱᱫᱩ, ᱡᱤᱞᱟ ᱥᱟᱹᱨᱟᱹᱭᱠᱮᱞᱟ ᱠᱷᱟᱨᱥᱟᱣᱟ᱾ ᱟᱨ ᱛᱟᱹᱨᱤᱠᱷ ᱡᱩᱫᱤ ᱵᱚ ᱧᱮᱞ ᱠᱷᱟᱱ ᱫᱚ ᱡᱟᱦᱟᱸ ᱪᱮ ᱱᱚᱣᱟ ᱯᱷᱩᱴᱵᱚᱞ ᱮᱱᱮᱡ ᱨᱮᱱᱟᱜ ᱛᱟᱹᱨᱤᱠᱷ ᱱᱚᱣᱟ ᱫᱚ ᱱᱟᱜ 15/8/2025, ᱢᱮᱱᱫᱚ 15 ᱚᱜᱚᱥᱴ 2025 ᱦᱤᱞᱳᱜ ᱱᱟᱜ ᱢᱮᱱᱟᱜ ᱟᱠᱟᱫᱼᱟ᱾ ᱟᱨ ᱮᱱᱴᱨᱤ ᱯᱷᱤ ᱫᱚ ᱱᱟᱜ ᱢᱮᱱᱟᱜ ᱟᱠᱟᱫᱼᱟ ᱡᱟᱦᱟᱸ ᱪᱮ 3000 ᱴᱟᱠᱟ ᱥᱟᱵᱚᱜᱚᱜ ᱠᱟᱱᱟ, ᱦᱮᱸ ᱥᱮ᱾ ᱟᱨ ᱯᱨᱟᱭᱤᱡᱽ ᱫᱚ ᱱᱟᱜ ᱢᱮᱱᱟᱜ ᱟᱠᱟᱫᱼᱟ ᱡᱟᱦᱟᱸ ᱪᱮ ᱯᱷᱟᱥᱴ ᱯᱨᱟᱭᱤᱡᱽ 35,000 ᱴᱟᱠᱟ ᱯᱞᱟᱥ ᱴᱨᱚᱯᱷᱤ, ᱥᱮᱠᱮᱱᱰ ᱯᱨᱟᱭᱤᱡᱽ ᱫᱚ 28,000 ᱴᱟᱠᱟ ᱯᱞᱟᱥ ᱴᱨᱚᱯᱷᱤ, ᱛᱷᱟᱨᱰ ᱯᱨᱟᱭᱤᱡᱽ ᱫᱚ ᱢᱮᱱᱟᱜ ᱟᱠᱟᱫᱼᱟ 14,000 ᱴᱟᱠᱟ ᱯᱞᱟᱥ ᱴᱨᱚᱯᱷᱤ, ᱯᱷᱳᱨᱛᱷ ᱯᱨᱟᱭᱤᱡᱽ ᱢᱮᱱᱟᱜ ᱟᱠᱟᱫᱼᱟ 13,000 ᱴᱟᱠᱟ ᱯᱞᱟᱥ ᱴᱨᱚᱯᱷᱤ᱾ ᱟᱨ ᱴᱤᱢ ᱫᱚ ᱱᱟᱜ 32ᱴᱤ ᱠᱚ ᱠᱷᱚᱡᱚᱜ ᱠᱟᱱᱟ᱾ ᱟᱨ ᱯᱷᱳᱱ ᱯᱮ, ᱡᱤᱯᱮ ᱦᱚᱸ ᱥᱩᱵᱤᱫᱷᱟ ᱢᱮᱱᱟᱜ ᱟᱠᱟᱫᱼᱟ, ᱱᱚᱣᱟ ᱟᱠᱷᱲᱟ ᱛᱮᱯᱮ ᱮᱱᱴᱨᱤ ᱫᱟᱲᱮᱭᱟᱜᱼᱟ᱾ ᱚᱱᱟ ᱥᱟᱶᱛᱮ ᱡᱟᱦᱟᱸ ᱪᱮ ᱢᱮᱱ ᱚᱯᱷ the series 3000 ᱴᱟᱠᱟ ᱢᱮᱱᱟᱜ ᱟᱠᱟᱫᱼᱟ, ᱢᱮᱱ ᱚᱯᱷ the match 2000 ᱴᱟᱠᱟ, ᱚᱱᱟ ᱥᱟᱶᱛᱮ best goalkeeper, best defender, best midfielder, best scorer, best discipline team ᱵᱟᱠᱷᱨᱟ ᱦᱚᱸ ᱯᱨᱟᱭᱤᱡᱽ ᱫᱚ ᱢᱮᱱᱟᱜ ᱟᱠᱟᱫᱼᱟ᱾ ᱛᱚ ᱱᱚᱜᱼᱚ ᱱᱚᱝᱠᱟ ᱡᱟᱦᱳ ᱱᱩᱠᱩ ᱵᱟᱱᱫᱩ ᱨᱮᱱ ᱠᱚᱢᱤᱴᱤ ᱠᱚᱲᱟ ᱠᱚ ᱱᱚᱣᱟ ᱠᱚ ᱥᱟᱡᱟᱣ ᱥᱟᱯᱲᱟᱣ ᱠᱟᱜᱼᱟ ᱠᱚ ᱯᱷᱩᱴᱵᱚᱞ ᱴᱩᱨᱱᱟᱢᱮᱱᱴ ᱟᱹᱰᱤ ᱱᱟᱯᱟᱭ ᱜᱮ᱾ ᱡᱟᱦᱳ ᱯᱨᱟᱭᱤᱡᱽ ᱠᱚᱫᱚ ᱢᱮᱱᱟᱜ ᱟᱠᱟᱫ, ᱮᱱᱴᱨᱤ ᱯᱷᱤ ᱦᱚᱸ, ᱟᱨ ᱡᱟᱦᱟᱸ ᱪᱮ ᱯᱨᱟᱭᱤᱡᱽ ᱦᱚᱸ ᱟᱹᱰᱤ ᱱᱟᱯᱟᱭ ᱜᱮ ᱱᱟᱦᱟᱜ ᱠᱚ ᱫᱚᱦᱚ ᱟᱠᱟᱫ, ᱟᱹᱰᱤ ᱱᱟᱯᱟᱭ ᱜᱮ ᱱᱟᱦᱟᱜ ᱡᱟᱠ ᱡᱚᱢᱚᱠ ᱜᱮ ᱱᱟᱦᱟᱜ ᱦᱩᱭ ᱥᱟᱹᱛᱚᱜᱼᱟ᱾ ᱚᱱᱟ ᱯᱚᱨᱮᱧ ᱞᱟᱹᱭ ᱟᱯᱮ ᱠᱟᱱᱟ 45th ᱭᱟ 2 ᱰᱮᱡᱽ ᱯᱷᱩᱴᱵᱚᱞ ᱴᱩᱨᱱᱟᱢᱮᱱᱴ 2025 ᱪᱤᱨᱩᱜᱚᱲᱟ, ᱡᱟᱦᱟᱸ ᱪᱮ ᱵᱟᱜᱽᱢᱟᱨᱟ ᱱᱟᱦᱟᱜ, ᱯᱞᱮᱥ ᱪᱤᱨᱩᱜᱚᱲᱟ ᱯᱳᱥᱴ ᱚᱯᱷᱤᱥ, ᱥᱚᱝᱠᱚᱨᱫᱟ PS, ᱯᱚᱴᱠᱟ, ᱰᱤᱥᱴ ᱤᱥᱴ ᱥᱤᱝᱵᱷᱩᱢ, ᱡᱷᱟᱲᱠᱷᱚᱸᱰ ᱫᱤᱥᱚᱢ ᱯᱟᱲᱟᱜ ᱠᱟᱱᱟ᱾ ᱟᱨ ᱯᱞᱮ ᱰᱮᱴ ᱫᱚ ᱱᱟᱦᱟᱜ ᱮᱱᱮᱡ ᱛᱟᱹᱨᱤᱠᱷ ᱫᱚ 15 ᱮᱱᱰ 17 ᱟᱜᱚᱥᱴ 2025, ᱯᱷᱨᱟᱭᱰᱮ ᱮᱱᱰ ᱥᱟᱱᱰᱮ ᱢᱮᱱᱟᱜ ᱟᱠᱟᱫᱼᱟ᱾ ᱟᱨ ᱯᱨᱟᱭᱤᱡᱽ ᱡᱩᱫᱤ ᱵᱚᱱ ᱧᱮᱞ ᱠᱷᱟᱱ ᱫᱚ ᱢᱮᱱᱟᱜ ᱟᱠᱟᱫᱼᱟ ᱯᱷᱟᱥᱴ ᱯᱨᱟᱭᱤᱡᱽ 20,000 ᱴᱟᱠᱟ ᱯᱞᱟᱥ ᱠᱷᱟᱹᱥᱤ, ᱥᱮᱠᱮᱱᱰ ᱯᱨᱟᱭᱤᱡᱽ 15,000 ᱴᱟᱠᱟ ᱯᱞᱟᱥ ᱠᱷᱟᱹᱥᱤ, ᱟᱨ ᱛᱷᱟᱨᱰ ᱯᱨᱟᱭᱤᱡᱽ ᱫᱚ ᱢᱮᱱᱟᱜ ᱟᱠᱟᱫᱼᱟ 10,000 ᱴᱟᱠᱟ, ᱯᱷᱳᱨᱛᱷ ᱯᱨᱟᱭᱤᱡᱽ ᱢᱮᱱᱟᱜ ᱟᱠᱟᱫᱼᱟ 10,000 ᱴᱟᱠᱟ, ᱟᱨ ᱯᱷᱤᱯᱛᱷ ᱟᱨ ᱥᱤᱠᱥᱛᱷ ᱫᱚ ᱢᱮᱱᱟᱜ ᱟᱠᱟᱫᱼᱟ 5,000 ᱴᱟᱠᱟ ᱠᱟᱛᱮᱫ᱾ ᱮᱱᱴᱨᱤ ᱯᱷᱤ ᱫᱚ 2,100 ᱴᱟᱠᱟ ᱨᱮᱱᱟᱜ ᱠᱚ ᱠᱷᱚᱡᱚᱜ ᱠᱟᱱᱟ᱾ ᱟᱨ ᱯᱞᱮᱭᱟᱨ ᱥᱟᱭᱤᱰ ᱫᱚ ᱱᱟᱦᱟᱜ 9 9, ᱟᱨ ᱴᱤᱢ ᱫᱚ ᱱᱟᱦᱟᱜ 48 ᱴᱤ ᱴᱤᱢ ᱨᱮᱱᱟᱜ ᱠᱚ ᱠᱷᱚᱡᱚᱜ ᱠᱟᱱᱟ᱾ ᱟᱨ ᱮᱱᱮᱡ ᱥᱚᱢᱚᱭ ᱫᱚ ᱱᱟᱦᱟᱜ 20 ᱢᱤᱱᱤᱴ ᱠᱟᱛᱮᱫ᱾ ᱟᱨ ᱚᱱᱟ ᱥᱟᱶᱛᱮ ᱤᱱᱰᱤᱵᱷᱤᱡᱩᱣᱟᱞ ᱯᱨᱟᱭᱤᱡᱽ ᱦᱚᱸ ᱱᱟᱦᱟᱜ ᱢᱮᱱᱟᱜ ᱟᱠᱟᱫᱼᱟ, ᱵᱮᱥᱴ ᱥᱠᱳᱨᱟᱨ, ᱵᱮᱥᱴ ᱰᱤᱯᱷᱮᱱᱰᱟᱨ ᱟᱨ ᱵᱮᱥᱴ ᱜᱳᱞᱠᱤᱯᱟᱨ ᱵᱟᱠᱷᱨᱟ ᱯᱨᱟᱭᱤᱡᱽ ᱠᱚᱫᱚ ᱱᱟᱦᱟᱜ ᱠᱚ ᱫᱚᱦᱚ ᱟᱠᱟᱫᱼᱟ᱾ ᱛᱚ ᱱᱚᱜᱼᱚᱭ ᱱᱚᱝᱠᱟ ᱟᱹᱰᱤ ᱱᱟᱯᱟᱭ ᱜᱮ ᱱᱟᱦᱟᱜ ᱠᱚ ᱥᱟᱡᱟᱣ ᱥᱟᱯᱲᱟᱣ ᱟᱠᱟᱫᱼᱟ ᱱᱩᱠᱩ ᱡᱟᱦᱟᱸ ᱪᱮ ᱟᱭᱳᱡᱚᱠ ᱠᱚ RA ᱪᱤᱨᱩᱜᱚᱲᱟ ᱨᱮᱱ ᱠᱚᱢᱤᱴᱤ ᱠᱚᱲᱟ ᱠᱚ᱾ ᱡᱟᱦᱳ ᱯᱷᱩᱴᱵᱚᱞ ᱮᱱᱮᱡ ᱢᱟᱱᱮ 45 ᱤᱭᱟᱨ ᱨᱮᱱᱟᱜ ᱦᱩᱭᱩᱜ ᱠᱟᱱᱟ, ᱟᱹᱰᱤ ᱱᱟᱯᱟᱭ ᱜᱮ ᱥᱟᱡᱟᱣ ᱥᱟᱯᱲᱟᱣ ᱠᱟᱜᱼᱟ ᱠᱚ᱾ ᱡᱟᱣ ᱥᱮᱨᱢᱟ ᱠᱷᱚᱱ ᱱᱮᱥ ᱫᱚ ᱟᱹᱰᱤ ᱱᱟᱯᱟᱭ ᱜᱮ ᱱᱟᱦᱟᱜ ᱠᱚ ᱦᱩᱭ ᱦᱚᱪᱚᱭᱟ ᱟᱨ ᱯᱨᱟᱭᱤᱡᱽ ᱠᱚ ᱟᱹᱰᱤ ᱱᱟᱯᱟᱭ ᱜᱮ ᱱᱟᱦᱟᱜ ᱠᱚ ᱫᱚᱦᱚ ᱟᱠᱟᱫᱼᱟ᱾ 48 ᱴᱤ ᱴᱤᱢ ᱨᱮ ᱡᱟᱦᱟᱸ ᱪᱮ ᱪᱷᱚᱴᱤ ᱯᱨᱟᱭᱤᱡᱽ ᱱᱟᱦᱟᱜ ᱟᱹᱰᱤ ᱱᱟᱯᱟᱭ ᱜᱮ ᱡᱟᱦᱳ ᱡᱟᱠ ᱡᱚᱢᱚᱠ ᱜᱮ ᱱᱟᱦᱟᱜ ᱚᱸᱰᱮ ᱦᱚᱸ ᱦᱩᱭ ᱥᱟᱹᱛᱚᱜᱼᱟ᱾ ᱚᱱᱟ ᱯᱚᱨᱮᱧ ᱞᱟᱹᱭ ᱟᱯᱮ ᱠᱟᱱᱟ 26th ᱭᱟᱨ 2 ᱰᱮᱡᱽ ᱯᱷᱩᱴᱵᱚᱞ ᱴᱩᱨᱱᱟᱢᱮᱱᱴ 2025 ᱚᱨᱜᱟᱱᱟᱭᱤᱡᱽ ᱵᱟᱭ CFC ᱪᱮᱱᱡᱚᱲᱟ, ᱯᱞᱮᱜᱨᱟᱣᱩᱱᱰ ᱡᱟᱱᱛᱟᱲ ᱯᱷᱤᱞᱰ ᱮᱴ ᱪᱮᱱᱡᱚᱲᱟ, ᱯᱳᱥᱴ ᱚᱯᱷᱤᱥ PS ᱛᱤᱨᱤᱝ, ᱰᱤᱥᱴ ᱢᱚᱭᱩᱨᱵᱷᱚᱸᱡᱽ, ᱳᱰᱤᱥᱟ᱾ ᱯᱞᱮ ᱰᱮᱴ ᱫᱚ ᱱᱟᱦᱟᱜ 6/9/2025, ᱟᱫᱷᱟᱨ ᱠᱟᱨᱰ, ᱟᱪᱪᱷᱟ, ᱚᱨᱤᱡᱤᱱᱟᱞ᱾ ᱟᱨ ᱢᱤᱫᱴᱮᱡ ᱫᱚ ᱱᱟᱦᱟᱜ 7/9/2025, ᱱᱚᱱ ᱟᱫᱷᱟᱨ ᱠᱟᱨᱰ ᱥᱤᱥᱴᱮᱢ᱾ ᱟᱫᱷᱟᱨ ᱠᱟᱨᱰ ᱥᱤᱥᱴᱮᱢ ᱦᱩᱭᱩᱜᱼᱟ ᱱᱟᱦᱟᱜ ᱟᱨ ᱱᱚᱱ ᱟᱫᱷᱟᱨ ᱠᱟᱨᱰ ᱥᱤᱥᱴᱮᱢ ᱢᱮᱱᱟᱜ ᱟᱠᱟᱫᱼᱟ᱾ ᱟᱨ ᱮᱱᱴᱨᱤ ᱯᱷᱤ ᱥᱟᱵᱚᱜᱚᱜ ᱠᱟᱱᱟ ᱟᱫᱷᱟᱨ ᱠᱟᱨᱰ ᱨᱮᱱᱟᱜ, ᱟᱫᱷᱟᱨ ᱠᱟᱨᱰ ᱥᱤᱥᱴᱮᱢ ᱨᱮᱱᱟᱜ 1,201 ᱴᱟᱠᱟ᱾ ᱟᱨ ᱮᱱᱴᱨᱤ ᱯᱷᱤ ᱥᱟᱵᱚᱜᱚᱜ ᱠᱟᱱᱟ ᱱᱚᱱ ᱟᱫᱷᱟᱨ ᱠᱟᱨᱰ ᱥᱤᱥᱴᱮᱢ ᱨᱮᱱᱟᱜ ᱡᱟᱦᱟᱸ ᱪᱮ 1,801 ᱴᱟᱠᱟ᱾ ᱟᱨ ᱯᱨᱟᱭᱤᱡᱽ ᱫᱚ ᱱᱟᱦᱟᱜ ᱢᱮᱱᱟᱜ ᱟᱠᱟᱫᱼᱟ, ᱡᱟᱦᱟᱸ ᱪᱮ ᱱᱚᱱ ᱟᱫᱷᱟᱨ ᱠᱟᱨᱰ ᱥᱤᱥᱴᱮᱢ ᱨᱮᱱᱟᱜ ᱯᱷᱟᱥᱴ ᱯᱨᱟᱭᱤᱡᱽ 15,000 ᱴᱟᱠᱟ, ᱥᱮᱠᱮᱱᱰ ᱯᱨᱟᱭᱤᱡᱽ ᱫᱚ 12,000 ᱴᱟᱠᱟ, ᱛᱷᱟᱨᱰ ᱯᱨᱟᱭᱤᱡᱽ ᱫᱚ 2,000 ᱴᱟᱠᱟ ᱟᱨ ᱯᱷᱳᱨᱛᱷ ᱯᱨᱟᱭᱤᱡᱽ ᱦᱚᱸ ᱱᱟᱦᱟᱜ 2,000 ᱴᱟᱠᱟ ᱜᱮ᱾ ᱟᱨ ᱴᱤᱢ ᱰᱤᱢᱟᱱᱰ ᱫᱚ ᱱᱟᱦᱟᱜ ᱡᱟᱦᱟᱸ ᱪᱮ 16 ᱴᱤ ᱴᱤᱢ ᱜᱮ ᱱᱟᱦᱟᱜ ᱠᱚ ᱰᱤᱢᱟᱱᱰ ᱟᱠᱟᱫᱼᱟ᱾ ᱟᱨ ᱟᱫᱷᱟᱨ ᱠᱟᱨᱰ ᱥᱤᱥᱴᱮᱢ ᱨᱮᱱᱟᱜ ᱫᱚ ᱱᱟᱦᱟᱜ ᱡᱟᱦᱟᱸ ᱪᱮ ᱯᱨᱟᱭᱤᱡᱽ ᱫᱚ ᱢᱮᱱᱟᱜ ᱟᱠᱟᱫᱼᱟ, ᱯᱷᱟᱥᱴ ᱯᱨᱟᱭᱤᱡᱽ ᱫᱚ ᱵᱟᱢᱯᱟᱨ ᱠᱷᱟᱹᱥᱤ ᱟᱨ ᱥᱮᱠᱮᱱᱰ ᱯᱨᱟᱭᱤᱡᱽ ᱫᱚ ᱱᱟᱦᱟᱜ ᱢᱮᱱᱟᱜ ᱟᱠᱟᱫᱼᱟ ᱠᱷᱟᱹᱥᱤ᱾ ᱚᱱᱟ ᱥᱟᱶᱛᱮ ᱤᱱᱰᱤᱵᱷᱤᱡᱩᱣᱟᱞ ᱯᱨᱟᱭᱤᱡᱽ ᱦᱚᱸ ᱢᱮᱱᱟᱜ ᱟᱠᱟᱫᱼᱟ ᱱᱚᱱ ᱟᱫᱷᱟᱨ ᱠᱟᱨᱰ ᱥᱤᱥᱴᱮᱢ ᱨᱮᱱᱟᱜ, ᱡᱟᱦᱟᱸ ᱪᱮ ᱵᱮᱥᱴ ᱯᱞᱮᱭᱟᱨ 1500 ᱴᱟᱠᱟᱭ ᱧᱟᱢᱟ, ᱢᱮᱱ ᱚᱯᱷ the match 1000 ᱴᱟᱠᱟᱭ ᱧᱟᱢᱟ, man of the match every match ᱦᱚᱸ ᱢᱮᱱᱟᱜ ᱟᱠᱟᱫᱼᱟ᱾ ᱚᱱᱟ ᱥᱟᱶᱛᱮ ᱟᱫᱷᱟᱨ ᱠᱟᱨᱰ ᱥᱤᱥᱴᱮᱢ ᱨᱮᱫᱚ ᱱᱟᱦᱟᱜ ᱢᱮᱱᱟᱜ ᱟᱠᱟᱫᱼᱟ ᱵᱮᱥᱴ ᱯᱞᱮᱭᱟᱨ ᱵᱟᱠᱷᱨᱟ 500 ᱴᱟᱠᱟ ᱱᱟᱦᱟᱜ ᱢᱮᱱᱟᱜ ᱟᱠᱟᱫᱼᱟ᱾ ᱯᱷᱳᱱ ᱯᱮ ᱦᱚᱸ ᱢᱮᱱᱟᱜ ᱟᱠᱟᱫᱼᱟ ᱱᱚᱢᱵᱚᱨ, ᱚᱱᱟ ᱟᱠᱟᱨ ᱛᱮᱦᱚᱸ ᱯᱮ ᱮᱱᱴᱨᱤ ᱫᱟᱲᱮᱭᱟᱜᱼᱟ᱾ ᱛᱚ ᱱᱚᱜᱼᱚ ᱱᱚᱝᱠᱟ ᱡᱟᱦᱟᱸ ᱪᱮ ᱟᱹᱰᱤ ᱱᱟᱯᱟᱭ ᱜᱮ ᱱᱟᱦᱟᱜ ᱠᱚ ᱥᱟᱡᱟᱣ ᱥᱟᱯᱲᱟᱣ ᱟᱠᱟᱫᱼᱟ ᱱᱩᱠᱩ ᱪᱮᱧᱡᱚᱲᱟ ᱨᱮᱱ ᱠᱚᱢᱤᱴᱤ ᱠᱚᱲᱟ ᱠᱚ᱾ ᱡᱟᱦᱳ 26 ᱯᱚᱨᱥᱚᱱ ᱦᱩᱭ ᱥᱟᱹᱛᱚᱜ ᱠᱟᱱᱟ ᱱᱚᱣᱟ 2025 ᱨᱮ᱾ ᱟᱹᱰᱤ ᱱᱟᱯᱟᱭ ᱜᱮ ᱡᱟᱣ ᱥᱮᱨᱢᱟ ᱠᱷᱚᱱ ᱟᱹᱰᱤ ᱱᱟᱯᱟᱭ ᱜᱮ ᱡᱟᱠ ᱡᱚᱢᱚᱠ ᱜᱮ ᱱᱟᱦᱟᱜ ᱦᱩᱭ ᱥᱟᱹᱛᱚᱜᱼᱟ, ᱪᱮᱫᱟᱜ ᱥᱮ ᱯᱨᱟᱭᱤᱡᱽ ᱦᱚᱸ ᱟᱹᱰᱤ ᱱᱟᱯᱟᱭ ᱜᱮ ᱱᱟᱦᱟᱜ ᱠᱚ ᱫᱚᱦᱚ ᱠᱟᱜᱼᱟ, ᱮᱱᱴᱨᱤ ᱯᱷᱤ ᱠᱚᱦᱚᱸ ᱟᱨ ᱤᱱᱰᱤᱵᱷᱤᱡᱩᱣᱟᱞ ᱯᱨᱟᱭᱤᱡᱽ ᱦᱚᱸ ᱟᱹᱰᱤ ᱱᱟᱯᱟᱭ ᱜᱮ ᱱᱟᱦᱟᱜ ᱟᱨ ᱴᱤᱢ ᱦᱚᱸ ᱟᱹᱰᱤ ᱱᱟᱯᱟᱭ ᱜᱮ ᱱᱟᱦᱟᱜ ᱠᱚ ᱠᱷᱚᱡᱽ ᱠᱟᱱᱟ ᱟᱨ ᱞᱤᱢᱤᱴ ᱜᱮ᱾ ᱛᱚ ᱴᱷᱤᱠ ᱜᱮᱭᱟ, ᱟᱹᱰᱤ ᱱᱟᱯᱟᱭ ᱜᱮ ᱡᱟᱠ ᱡᱚᱢᱚᱠ ᱜᱮ ᱱᱟᱦᱟᱜ ᱡᱟᱣ ᱥᱮᱨᱢᱟ ᱠᱷᱚᱱ ᱱᱟᱦᱟᱜ ᱦᱩᱭ ᱥᱟᱹᱛᱚᱜᱼᱟ᱾ ᱛᱚ ᱴᱷᱤᱠ ᱜᱮᱭᱟ, ᱱᱚᱜᱼᱚ ᱱᱚᱝᱠᱟ ᱞᱟᱹᱭ ᱥᱟᱰᱮ ᱟᱸᱡᱚᱢᱟᱫ ᱵᱚᱱᱟᱹᱧ ᱱᱚᱣᱟ ᱛᱮᱦᱮᱧᱟᱜ ᱱᱮᱣᱛᱟ ᱜᱤᱨᱟᱹ ᱵᱷᱤᱰᱤᱭᱳ᱾ ᱵᱷᱤᱰᱤᱭᱳ ᱠᱷᱚᱱᱟᱜ ᱯᱮ ᱠᱩᱥᱤᱭᱟᱫᱟ ᱠᱷᱟᱱ ᱫᱚ ᱞᱟᱭᱤᱠ ᱥᱮᱭᱟᱨ ᱛᱟᱵᱚᱱ ᱯᱮ᱾ ᱡᱟᱦᱟᱸᱭ ᱠᱚ ᱱᱟᱦᱟᱜ ᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱨᱮ, ᱮᱱᱠᱷᱟᱱ ᱟᱵᱚᱣᱟᱜ ᱪᱮᱱᱮᱞ ᱥᱟᱵᱥᱠᱨᱟᱭᱤᱵ ᱯᱮ᱾ ᱢᱟᱲᱟᱝ ᱥᱮᱫ ᱟᱨᱦᱚᱸ ᱱᱚᱝᱠᱟ ᱜᱮ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾